ᱫᱟᱲᱮᱭᱟᱜᱼᱟ, ᱫᱟᱲᱮᱭᱟᱜᱼᱟ ᱵᱚᱱ᱾ ᱯᱚᱨᱟᱭᱱᱤ ᱥᱚᱨᱮᱱᱮ ᱧᱟᱢ ᱠᱮᱫᱟ ᱫᱷᱟᱢᱠᱤ᱾ ᱦᱮᱸ ᱜᱟᱛᱮ ᱠᱚ, ᱥᱟᱹᱨᱤᱜᱮ ᱴᱷᱤᱠ ᱜᱮᱯᱮ ᱟᱸᱡᱚᱢ ᱮᱫᱟ, ᱯᱚᱨᱟᱭᱱᱤ ᱥᱚᱨᱮᱱ ᱫᱚ ᱧᱟᱢ ᱠᱮᱫᱟ ᱜᱮᱝ ᱨᱮᱯ ᱨᱮᱱᱟᱜ ᱫᱷᱟᱢᱠᱤ᱾ ᱴᱷᱤᱠ ᱜᱮᱭᱟ ᱜᱟᱛᱮ ᱠᱚ, ᱛᱚ ᱭᱟᱨ ᱜᱟᱛᱮ ᱠᱚ, ᱡᱟᱦᱟᱸᱭ ᱜᱮ ᱡᱩᱫᱤ ᱱᱚᱣᱟ ᱪᱮᱱᱮᱞ ᱨᱮ ᱱᱟᱣᱟ ᱜᱮ ᱢᱮᱱᱟᱜ ᱯᱮ ᱛᱟᱵᱚᱱ ᱠᱷᱟᱡ, ᱛᱟᱦᱞᱮ ᱱᱚᱣᱟ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ, ᱟᱨ ᱞᱟᱭᱤᱠ ᱛᱟᱵᱚᱱ ᱯᱮ, ᱟᱨ ᱠᱚᱢᱮᱱᱴ ᱛᱟᱵᱚᱱ ᱯᱮ᱾ ᱠᱟᱨᱚᱱ ᱪᱮᱫᱟᱜ ᱥᱮ ᱞᱟᱭᱤᱠ ᱞᱮᱠᱷᱟᱱ ᱯᱮ ᱪᱮᱫ ᱤᱧᱟᱹᱜ ᱢᱚᱱᱮ ᱢᱮᱱᱟ, ᱦᱮᱸ ᱵᱟᱝ, ᱦᱚᱲ ᱤᱧ ᱥᱟᱯᱳᱨᱴ ᱠᱚ ᱤᱢᱟᱹᱧ ᱠᱟᱱᱟ, ᱜᱚᱲᱚ ᱠᱚ ᱤᱢᱟᱹᱧ ᱠᱟᱱᱟ, ᱛᱟᱦᱞᱮ ᱠᱷᱟᱡ ᱜᱤᱧ ᱵᱩᱡᱷᱟᱹᱣ ᱫᱟᱲᱮᱭᱟᱜᱼᱟ᱾ ᱟᱨ ᱜᱟᱛᱮ ᱠᱚ, ᱵᱷᱤᱰᱤᱭᱳ ᱯᱮ ᱧᱮᱞᱮᱫ ᱛᱟᱵᱚᱱᱟ, ᱵᱟᱯᱮ ᱞᱟᱭᱤᱠ ᱮᱫ ᱛᱟᱵᱚᱱᱟ, ᱡᱩᱫᱤ ᱯᱮ ᱞᱟᱭᱤᱠ ᱞᱮᱠᱷᱟᱡ ᱛᱟᱦᱞᱮ ᱡᱮᱴᱟ ᱵᱷᱤᱰᱤᱭᱳ ᱵᱮᱱᱟᱣ ᱨᱮᱱᱟᱜ ᱡᱮᱴᱟ ᱜᱟᱨᱟᱡᱽ, ᱵᱷᱤᱰᱤᱭᱳ ᱵᱮᱱᱟᱣ ᱨᱮᱱᱟᱜ ᱡᱮᱴᱟ ᱜᱚᱨᱚᱡᱽ, ᱚᱱᱟ ᱵᱟᱹᱲᱛᱤᱜᱼᱟ᱾ ᱴᱷᱤᱠ ᱜᱮᱭᱟ, ᱵᱤᱥᱮᱥ ᱠᱚᱨᱮ ᱚᱱᱟ ᱠᱟᱨᱚᱱ ᱛᱮᱜᱮ ᱞᱟᱭᱤᱠ ᱫᱚ᱾ ᱴᱷᱤᱠ ᱜᱮᱭᱟ ᱜᱟᱛᱮ ᱠᱚ, ᱛᱚ ᱤᱧ ᱟᱥᱚᱜ ᱠᱟᱱᱟ ᱟᱯᱮ ᱯᱮ ᱞᱟᱭᱤᱠᱟ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱞᱟᱹᱭ ᱟᱵᱚᱱᱟ ᱡᱮ ᱯᱚᱨᱟᱭᱱᱤ ᱥᱚᱨᱮᱱ ᱡᱮ ᱫᱷᱟᱢᱠᱤ ᱠᱚ ᱮᱢᱟᱣ ᱠᱟᱫᱮᱭᱟ, ᱛᱚ ᱠᱟᱹᱴᱤᱡ ᱢᱟᱪᱷᱟ, ᱦᱩᱰᱤᱧ ᱢᱟᱪᱷᱟ ᱡᱮᱴᱟ ᱯᱟᱹᱦᱤᱞ ᱨᱮ ᱠᱞᱤᱯ ᱵᱚᱱ ᱧᱮᱞ ᱠᱮᱫᱟ, ᱛᱚ ᱚᱱᱟ ᱠᱞᱤᱯ ᱨᱮᱱᱟᱜ ᱢᱮᱱ ᱨᱚᱦᱚᱥᱭᱚ ᱪᱮᱫ ᱠᱟᱱᱟ ᱟᱨ ᱫᱷᱟᱢᱠᱤ ᱜᱮᱝ ᱨᱮᱯ ᱨᱮᱱᱟᱜ ᱚᱠᱚᱭᱮ ᱮᱢᱟᱣᱟᱫᱮᱭᱟ, ᱫᱷᱟᱢᱠᱤ ᱪᱮᱫᱟᱜ ᱮ ᱧᱟᱢ ᱠᱮᱫᱟ, ᱛᱚ ᱱᱚᱣᱟ ᱠᱚ ᱵᱤᱥᱚᱭ ᱛᱮ ᱛᱮᱦᱮᱧ ᱫᱚᱵᱚᱱ ᱜᱟᱯᱟᱞ ᱢᱟᱨᱟᱜᱼᱟ᱾ ᱴᱷᱤᱠ ᱜᱮᱭᱟ ᱜᱟᱛᱮ ᱠᱚ, ᱪᱚᱞᱚ ᱭᱟᱨ ᱜᱟᱛᱮ ᱠᱚ, ᱱᱚᱣᱟ ᱵᱷᱤᱰᱤᱭᱳ ᱥᱟᱵ ᱠᱟᱡᱟᱠ ᱠᱟᱛᱮ ᱛᱟᱦᱮᱱᱚᱜ ᱛᱟᱵᱚᱱ ᱯᱮ᱾ ᱴᱷᱤᱠ ᱜᱮᱭᱟ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱚᱵᱮ ᱟᱹᱱᱤᱡ ᱜᱮᱯᱮ ᱵᱩᱡᱷᱟᱹᱣᱟ ᱟᱨ ᱤᱧ ᱵᱩᱡᱷᱟᱹᱣ ᱦᱚᱪᱚ ᱫᱟᱲᱮᱭᱟᱯᱮᱭᱟ᱾ ᱪᱚᱞᱚ ᱭᱟᱨ ᱜᱟᱛᱮ ᱠᱚ, ᱵᱚᱱ ᱮᱦᱚᱵ ᱠᱟᱜ ᱞᱟᱹᱜᱤᱫ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ, ᱟᱨᱦᱚᱸ ᱢᱤᱫᱴᱮᱡ ᱵᱷᱤᱰᱤᱭᱳ ᱱᱤᱭᱮ ᱛᱮᱧ ᱥᱟᱹᱜᱩᱱ ᱫᱟᱨᱟᱢᱮᱫ ᱯᱮᱭᱟ, ᱤᱧ ᱜᱮ ᱟᱯᱮ ᱨᱮᱱ ᱜᱟᱛᱮ ᱨᱚᱵᱤᱱ ᱴᱩᱰᱩ᱾ ᱛᱚ ᱭᱟᱨ ᱜᱟᱛᱮ ᱠᱚ, ᱱᱚᱜᱼᱚᱭ ᱡᱮ ᱯᱟᱹᱦᱤᱞ ᱨᱮ ᱠᱟᱹᱴᱤᱡ ᱢᱟᱪᱷᱟ ᱵᱷᱤᱰᱤᱭᱳ ᱠᱞᱤᱯ ᱯᱮ, ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ, ᱛᱚ ᱚᱱᱟ ᱠᱞᱤᱯ ᱫᱚ ᱦᱩᱭᱩᱜᱚᱜ ᱠᱟᱱᱟ ᱜᱟᱛᱮ ᱠᱚ, ᱥᱟᱹᱨᱤᱜᱮ ᱯᱚᱨᱟᱭᱱᱤ ᱥᱚᱨᱮᱱ ᱫᱚ ᱫᱷᱟᱢᱠᱤ ᱠᱚ ᱮᱢᱟᱣ ᱠᱟᱫᱮᱭᱟ᱾ ᱴᱷᱤᱠ ᱜᱮᱭᱟ, ᱛᱚ ᱫᱷᱟᱢᱠᱤ ᱫᱚ ᱪᱮᱫᱟᱜ ᱠᱚ ᱮᱢᱟᱣ ᱠᱟᱫᱮᱭᱟ? ᱫᱷᱟᱢᱠᱤ ᱫᱚ ᱱᱚᱣᱟ ᱠᱟᱠᱷᱟᱱᱟ ᱛᱮᱠᱚ ᱮᱢᱟᱣ ᱠᱟᱫᱮᱭᱟ ᱜᱟᱛᱮ ᱠᱚ, ᱟᱸᱡᱚᱢ ᱫᱚᱦᱚ ᱠᱟᱜ ᱯᱮ, ᱞᱟᱹᱭ ᱯᱮ ᱠᱟᱹᱱᱟᱹᱧ᱾ ᱠᱟᱨᱚᱱ ᱱᱚᱜᱼᱚᱭ ᱱᱤᱭᱟᱹ ᱞᱟᱦᱟᱨᱮ ᱱᱤᱭᱩᱡᱽ ᱠᱷᱚᱵᱚᱨ ᱠᱚᱨᱮ, ᱢᱤᱰᱤᱭᱟ, ᱥᱳᱥᱟᱞ ᱢᱤᱰᱤᱭᱟ ᱨᱮ ᱯᱩᱨᱟ ᱠᱤᱱ ᱵᱷᱟᱭᱨᱟᱞ ᱞᱮᱱᱟ᱾ ᱥᱯᱮᱱ ᱫᱤᱥᱚᱢ ᱠᱷᱚᱱ ᱦᱮᱡ ᱠᱟᱛᱮ ᱱᱚᱰᱮ ᱡᱟᱦᱟᱸ ᱫᱚ ᱨᱮᱯ ᱦᱩᱭ ᱞᱮᱱ ᱛᱟᱹᱠᱤᱱᱟ, ᱴᱷᱤᱠ ᱜᱮᱭᱟ ᱜᱟᱛᱮ ᱠᱚ, ᱡᱟᱦᱟᱸ ᱫᱚ ᱨᱮᱯ ᱦᱩᱭ ᱞᱮᱱ ᱛᱟᱹᱠᱤᱱᱟ, ᱩᱱᱠᱤᱱᱟᱜ ᱵᱮᱯᱟᱨ ᱛᱮ ᱠᱮᱥ ᱠᱟᱥᱟᱞᱤ ᱵᱚᱦᱩᱛ ᱠᱤᱪᱷᱩ ᱦᱩᱭᱱᱟ᱾ ᱟᱨ ᱩᱱᱠᱩ ᱠᱟᱭᱫᱤ ᱡᱮᱴᱟ ᱢᱮᱱᱟᱜ ᱠᱚᱣᱟ, ᱢᱩᱡᱨᱤᱢ ᱡᱮᱴᱟ ᱢᱮᱱᱟᱜ ᱠᱚᱣᱟ, ᱩᱱᱠᱩ ᱫᱚ ᱱᱤᱛᱚᱝ ᱫᱚ ᱡᱮᱞ ᱨᱮ ᱢᱮᱱᱟᱜ ᱠᱚᱣᱟ᱾ ᱛᱚ ᱚᱱᱟ ᱵᱮᱯᱟᱨ ᱛᱮ ᱚᱱᱮᱠ ᱠᱤᱪᱷᱩ ᱨᱚᱲ ᱞᱮᱫᱟ, ᱴᱷᱤᱠ ᱜᱮᱭᱟ᱾ ᱛᱚᱵᱮ ᱫᱷᱟᱢᱠᱤ ᱮᱢᱚᱜ ᱵᱟᱞᱟ ᱫᱚ ᱚᱠᱚᱭ ᱠᱟᱱᱟ ᱠᱚ, ᱛᱚᱵᱮ ᱚᱱᱟ ᱫᱚ ᱤᱧ ᱦᱚᱸ ᱵᱟᱹᱧ ᱵᱟᱲᱟᱭᱟ᱾ ᱛᱚᱵᱮ ᱫᱷᱟᱢᱠᱤ ᱫᱚ ᱧᱟᱢ ᱟᱠᱟᱫᱼᱟ᱾ ᱛᱚᱵᱮ ᱫᱷᱟᱢᱠᱤ ᱧᱟᱢ ᱟᱠᱟᱫᱼᱟ, ᱛᱚ ᱥᱯᱚᱥᱴᱚ ᱵᱷᱟᱵᱮ ᱯᱚᱨᱟᱭᱱᱤ ᱥᱚᱨᱮᱱ ᱟᱡ ᱜᱮ ᱞᱟᱹᱭ ᱠᱮᱜᱼᱟ ᱵᱷᱤᱰᱤᱭᱳ ᱨᱮ, ᱛᱚ ᱚᱱᱟ ᱵᱷᱤᱰᱤᱭᱳ ᱠᱞᱤᱯ ᱩᱫᱩᱜ ᱟᱵᱚᱱᱟ᱾ ᱴᱷᱤᱠ ᱜᱮᱭᱟ ᱜᱟᱛᱮ ᱠᱚ, ᱚᱱᱟ ᱵᱷᱤᱰᱤᱭᱳ ᱠᱞᱤᱯ ᱵᱚᱱ ᱧᱮᱞᱟ, ᱛᱚᱵᱮ ᱟᱹᱱᱤᱡ ᱜᱮᱵᱚᱱ ᱵᱩᱡᱷᱟᱹᱣᱟ ᱡᱮ ᱥᱟᱹᱨᱤ ᱪᱮᱫ ᱠᱟᱱᱟ ᱟᱨ ᱱᱟᱥᱮ ᱪᱮᱫ ᱠᱟᱱᱟ᱾ ᱴᱷᱤᱠ ᱜᱮᱭᱟ ᱜᱟᱛᱮ ᱠᱚ, ᱤᱧ ᱟᱥᱚᱜ ᱠᱟᱱᱟ ᱤᱧ ᱵᱩᱡᱷᱟᱹᱣ ᱦᱚᱪᱚ ᱫᱟᱲᱮᱭᱟᱯᱮᱭᱟ᱾ ᱟᱨ ᱠᱟᱛᱷᱟ ᱦᱩᱭᱩᱜ ᱠᱟᱱᱟ ᱜᱟᱛᱮ ᱠᱚ, ᱢᱩᱪᱟᱹᱫ ᱫᱷᱟᱹᱨᱤᱡ ᱯᱮ ᱧᱮᱞ ᱛᱟᱵᱚᱱ᱾ ᱪᱚᱞᱚ ᱛᱟᱦᱞᱮ ᱚᱱᱟ ᱦᱩᱰᱤᱧ ᱢᱟᱪᱷᱟ ᱠᱟᱹᱴᱤᱡ ᱢᱟᱪᱷᱟ ᱵᱷᱤᱰᱤᱭᱳ ᱠᱞᱤᱯ ᱡᱮᱴᱟ ᱢᱮᱱᱟᱜᱼᱟ, ᱚᱱᱟ ᱵᱚᱱ ᱧᱮᱞ ᱢᱟᱲᱟᱝ ᱠᱟᱜ ᱞᱟᱹᱜᱤᱫ, ᱛᱟᱨᱯᱚᱨᱮ ᱱᱟᱦᱟᱜ ᱵᱚᱱ ᱜᱟᱯᱟᱞ ᱢᱟᱨᱟᱜ ᱠᱟᱱᱟ, ᱚᱱᱟ ᱵᱷᱤᱰᱤᱭᱳ ᱨᱮᱵᱚᱱ ᱨᱩᱣᱟᱹᱲ ᱦᱤᱡᱩᱜᱚᱜᱼᱟ᱾ ᱴᱷᱤᱠ ᱜᱮᱭᱟ ᱜᱟᱛᱮ ᱠᱚ, ᱪᱚᱞᱚ ᱛᱟᱦᱞᱮ ᱚᱱᱟ ᱦᱩᱰᱤᱧ ᱢᱟᱪᱷᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱟᱹᱜᱤᱫ᱾ ᱥᱟᱱᱛᱟᱲ ᱨᱚᱲ ᱛᱮ ᱵᱟᱞᱟᱛᱠᱟᱨᱮᱭᱟᱵᱚᱱ᱾ ᱩᱱᱤ ᱡᱟᱦᱟᱱᱟᱜ ᱜᱮ ᱡᱟᱦᱟᱸ ᱠᱤᱪᱷᱩ ᱫᱟᱲᱮᱭᱟᱜᱼᱟᱭ, ᱪᱮᱫᱟᱜ ᱥᱮ ᱤᱧ ᱯᱨᱳᱜᱨᱟᱢ ᱢᱮ, ᱨᱮᱠᱚᱨᱰᱤᱝ ᱢᱮ, ᱡᱚᱛᱚ ᱫᱤᱱ ᱵᱟᱦᱨᱮ ᱪᱟᱞᱟᱜ ᱦᱩᱭᱩᱜ ᱛᱤᱧᱟᱹ, ᱡᱚᱛᱚ ᱫᱤᱱ ᱵᱟᱦᱨᱮᱧ ᱪᱟᱞᱟᱜ ᱜᱮᱭᱟ, ᱛᱚ ᱦᱚᱨ ᱵᱤᱨ ᱤᱧ ᱥᱟᱞᱟᱜ ᱛᱮ ᱤᱧ ᱦᱟᱥᱵᱮᱱᱰ ᱟᱨ ᱤᱧ ᱦᱟᱥᱵᱮᱱᱰ ᱠᱷᱚᱱᱟᱜ ᱦᱩᱰᱤᱧᱤᱡ ᱡᱚᱴᱟᱣ ᱠᱟᱛᱮ ᱜᱮᱝ ᱨᱮᱯ ᱚᱱᱠᱟ ᱠᱟᱛᱮ ᱫᱷᱟᱢᱟᱠᱮ ᱮᱢ ᱵᱟᱲᱟᱧ ᱠᱟᱱᱟ᱾ ᱛᱚ ᱤᱧ ᱦᱚᱨ ᱵᱤᱨ ᱯᱨᱳᱜᱨᱟᱢ ᱱᱤᱭᱮ ᱵᱮᱝᱜᱚᱞ, ᱯᱩᱨᱩᱞᱤᱭᱟᱹ, ᱡᱷᱟᱲᱠᱷᱚᱸᱰ, ᱵᱮᱝᱜᱚᱞ ᱨᱮ ᱟᱭᱢᱟ ᱜᱟᱱ ᱡᱟᱭᱜᱟ ᱨᱤᱧ ᱥᱮᱱᱚᱜ ᱠᱟᱱ ᱜᱮᱭᱟ᱾ ᱧᱤᱫᱟᱹ ᱧᱩᱛᱟᱹ ᱯᱨᱳᱜᱨᱟᱢ ᱡᱮᱦᱮᱛᱩ ᱧᱤᱫᱟᱹ ᱦᱩᱭᱩᱜᱼᱟ, ᱛᱚ ᱧᱤᱫᱟᱹ ᱧᱩᱛᱟᱹ ᱜᱚᱴᱟ ᱡᱟᱭᱜᱟ ᱪᱟᱞᱟᱣ ᱦᱩᱭᱩᱜ ᱠᱟᱱ ᱛᱤᱧᱟᱹ᱾ ᱛᱚ ᱤᱧᱟᱹᱜ ᱡᱩᱫᱤ ᱡᱟᱦᱟᱸ ᱠᱤᱪᱷᱩ ᱜᱮ ᱚᱥᱩᱵᱤᱫᱷᱟᱜᱼᱟ, ᱡᱟᱦᱟᱸ ᱠᱤᱪᱷᱩ ᱜᱮ, ᱯᱷᱤᱡᱤᱠᱟᱞᱤ, ᱢᱮᱱᱴᱟᱞᱤ, ᱡᱟᱦᱟᱸ ᱠᱤᱪᱷᱩ ᱜᱮ ᱚᱥᱩᱵᱤᱫᱷᱟᱜᱼᱟ, ᱛᱚ ᱚᱱᱟ ᱨᱮᱭᱟᱜ ᱫᱟᱭᱤ ᱡᱟᱦᱟᱸᱭ ᱱᱚᱣᱟ ᱵᱷᱤᱰᱤᱭᱳ ᱟᱯᱞᱳᱰ ᱠᱟᱜᱼᱟᱭ, ᱡᱟᱦᱟᱸ ᱵᱷᱤᱰᱤᱭᱳ ᱮᱢ ᱠᱟᱜᱼᱟᱭ, ᱵᱷᱤᱰᱤᱭᱳ ᱨᱮ ᱟᱭᱢᱟ ᱥᱟᱢᱱᱟ ᱫᱷᱟᱢᱟᱠᱮ ᱮᱢ ᱠᱟᱣᱫᱤᱧᱟ ᱢᱩᱨᱢᱩ ᱠᱚᱲᱟ ᱟᱨ ᱠᱤᱪᱷᱩ ᱜᱟᱱ ᱭᱩᱴᱩᱵᱽ ᱪᱮᱱᱮᱞ ᱠᱚ ᱢᱮᱱᱟᱜ ᱠᱚᱣᱟ᱾ ᱛᱚ ᱭᱟᱨ ᱜᱟᱛᱮ, ᱦᱩᱰᱤᱧ ᱢᱟᱪᱷᱟ ᱵᱷᱤᱰᱤᱭᱳ ᱠᱞᱤᱯ ᱡᱮᱴᱟ ᱛᱟᱦᱮᱸ ᱠᱟᱱᱟ, ᱛᱚ ᱧᱮᱞ ᱪᱩᱠᱟᱹᱣ ᱠᱮᱫᱟ ᱵᱚᱱ ᱟᱨ ᱵᱩᱡᱷᱟᱹᱣ ᱫᱟᱲᱮᱭᱟᱫᱟ ᱵᱚᱱ᱾ ᱛᱚ ᱚᱱᱟᱜᱤᱧ ᱢᱮᱱᱟ ᱜᱟᱛᱮ ᱠᱚ, ᱡᱮ ᱵᱚᱞᱮ ᱯᱚᱨᱟᱭᱱᱤ ᱥᱚᱨᱮᱱ ᱫᱚ ᱟᱵᱚ ᱥᱟᱱᱛᱟᱲ ᱥᱚᱢᱟᱡᱽ ᱵᱮᱯᱟᱨ ᱛᱮᱫᱚ, ᱥᱟᱱᱛᱟᱲ ᱥᱚᱢᱟᱡᱽ ᱵᱟᱨᱮ ᱛᱮᱫᱚ ᱱᱚᱝᱠᱟ ᱫᱚ ᱨᱚᱲ ᱫᱚ ᱵᱟᱝ ᱞᱟᱹᱠᱛᱤ ᱵᱟᱝ ᱛᱟᱦᱮᱸ ᱠᱟᱱ ᱛᱟᱭᱟ᱾ ᱠᱟᱨᱚᱱ ᱪᱮᱫᱟᱜ ᱥᱮ ᱩᱱᱤ ᱫᱚ ᱮᱴᱟᱜ ᱪᱷᱟᱹᱛᱤᱠ ᱡᱟᱹᱛᱤ ᱴᱷᱮᱱ ᱡᱟᱶᱟᱭ ᱠᱟᱱᱟᱭ᱾ ᱟᱨ ᱛᱮᱦᱮᱧ ᱫᱚ ᱟᱵᱚ ᱥᱟᱱᱛᱟᱲ ᱥᱚᱢᱟᱡᱽ ᱨᱮᱫᱚ ᱵᱟᱭ ᱯᱟᱲᱟᱜ ᱠᱟᱱᱟ, ᱟᱵᱚ ᱥᱟᱱᱛᱟᱲ ᱥᱚᱢᱟᱡᱽ ᱨᱮᱱᱟᱜ ᱨᱚᱲ ᱨᱮᱱᱟᱜ ᱦᱚᱠ ᱵᱟᱹᱱᱩᱜ ᱛᱟᱭᱟ, ᱚᱫᱷᱤᱠᱟᱨ ᱵᱟᱹᱱᱩᱜ ᱛᱟᱭᱟ, ᱛᱚ ᱩᱱᱤ ᱨᱚᱲ ᱠᱮᱫᱟᱭ ᱪᱮᱫᱟᱜ? ᱛᱚ ᱤᱧ ᱫᱚ ᱱᱚᱣᱟᱜᱤᱧ ᱢᱮᱱᱟ ᱜᱟᱛᱮ ᱠᱚ, ᱱᱚᱜᱼᱚᱭ ᱡᱮ ᱩᱞᱴᱟᱹ ᱯᱟᱞᱴᱟᱭ ᱨᱚᱲ ᱫᱟᱭ, ᱛᱟ ᱵᱚᱞᱮ ᱥᱟᱱᱛᱟᱲ ᱜᱮ ᱫᱷᱟᱢᱠᱤ ᱠᱚ ᱮᱢᱟᱣ ᱠᱟᱫᱟ, ᱤᱧ ᱫᱚ ᱚᱱᱟ ᱫᱚ ᱵᱟᱹᱧ ᱢᱮᱱᱫᱟ᱾ ᱛᱚᱵᱮ ᱚᱠᱚᱭ ᱠᱚ ᱮᱢᱟᱣ ᱠᱟᱫᱟ ᱫᱷᱟᱢᱠᱤ, ᱚᱱᱟ ᱴᱷᱤᱠ ᱵᱟᱹᱧ ᱞᱟᱹᱭ ᱫᱟᱲᱮᱭᱟᱜᱼᱟ᱾ ᱴᱷᱤᱠ ᱜᱮᱭᱟ ᱜᱟᱛᱮ ᱠᱚ᱾ ᱛᱚ ᱭᱟᱨ ᱜᱟᱛᱮ ᱠᱚ, ᱚᱱᱟᱛᱤᱧ ᱢᱮᱱᱟ, ᱥᱳᱥᱟᱞ ᱢᱤᱰᱤᱭᱟ ᱨᱮ ᱦᱮᱡ ᱠᱟᱛᱮ ᱩᱞᱴᱟᱹ ᱯᱟᱞᱴᱟ ᱨᱚᱲ ᱫᱚ ᱵᱟᱝ ᱜᱟᱱᱚᱜᱼᱟ, ᱟᱨ ᱥᱮ ᱩᱞᱴᱟᱹ ᱯᱟᱞᱴᱟ ᱵᱤᱱᱟᱹ ᱥᱟᱹᱵᱩᱛ ᱛᱮᱫᱚ ᱡᱟᱦᱟᱸᱭ ᱫᱚ ᱵᱟᱢ ᱫᱳᱥᱤ ᱫᱟᱲᱮᱣᱟᱭᱟ᱾ ᱵᱟᱝᱢᱟ ᱠᱟᱛᱷᱟᱭ ᱟᱨᱦᱚᱸ ᱵᱟᱲᱟᱭᱚᱜ ᱠᱟᱱᱟ ᱡᱮ ᱵᱚᱞᱮ ᱢᱩᱨᱢᱩ ᱠᱚᱲᱟ ᱧᱩᱛᱩᱢᱟᱱ ᱢᱤᱫᱴᱮᱡ ᱪᱮᱱᱮᱞ ᱵᱟᱞᱟ ᱟᱵᱚ ᱥᱟᱱᱛᱟᱞ ᱠᱚᱲᱟ ᱠᱟᱱ ᱜᱮᱭᱟᱭ, ᱵᱟᱝᱢᱟ ᱠᱟᱛᱷᱟᱭ ᱩᱱᱤ ᱫᱷᱟᱢᱠᱤ ᱮᱢᱟᱣᱟᱭ ᱠᱟᱱᱟ᱾ ᱴᱷᱤᱠ ᱜᱮᱭᱟ, ᱛᱚ ᱭᱟᱨ ᱜᱟᱛᱮ ᱠᱚ, ᱪᱚᱞᱚ ᱛᱟᱦᱞᱮ ᱚᱱᱟ ᱢᱩᱨᱢᱩ ᱠᱚᱲᱟᱣᱟᱜ ᱵᱷᱤᱰᱤᱭᱳ ᱠᱞᱤᱯ ᱡᱮᱴᱟ ᱢᱮᱱᱟᱜᱼᱟ, ᱡᱮ ᱢᱩᱨᱢᱩ ᱠᱚᱲᱟ ᱠᱟᱛᱷᱟ ᱵᱟᱝᱢᱟ ᱵᱚᱞᱮ ᱫᱳᱥᱤ ᱵᱮᱱᱟᱣ ᱫᱤ ᱠᱟᱱᱟ ᱯᱚᱨᱟᱭᱱᱤ ᱥᱚᱨᱮᱱ, ᱵᱟᱝᱢᱟ ᱵᱚᱞᱮ ᱫᱷᱟᱢᱠᱤ ᱮᱢᱟᱣᱟᱭ ᱠᱟᱱᱟ᱾ ᱴᱷᱤᱠ ᱜᱮᱭᱟ ᱜᱟᱛᱮ ᱠᱚ, ᱪᱚᱞᱚ ᱛᱟᱦᱞᱮ ᱚᱱᱟ ᱠᱟᱹᱴᱤᱡ ᱢᱟᱪᱷᱟ ᱵᱷᱤᱰᱤᱭᱳ ᱠᱞᱤᱯ ᱚᱱᱟ ᱦᱚᱸᱵᱚᱱ ᱧᱮᱞ ᱢᱟᱲᱟᱝ ᱠᱟᱜ ᱞᱟᱹᱜᱤᱫ, ᱛᱟᱨᱯᱚᱨᱮ ᱱᱟᱦᱟᱜ ᱵᱚᱱ ᱜᱟᱯᱟᱞ ᱢᱟᱨᱟᱜ ᱠᱟᱱᱟ᱾ ᱦᱮᱸ ᱜᱮ ᱵᱚᱭᱦᱟ, ᱥᱟᱹᱨᱤ ᱜᱮ ᱯᱚᱭᱨᱟᱱᱤ ᱥᱚᱨᱮᱱ ᱥᱮ ᱯᱟᱭᱨᱟᱱᱤ ᱥᱚᱨᱮᱱ ᱜᱮᱝ ᱨᱮᱯ ᱨᱮᱱᱟᱜ ᱫᱷᱟᱢᱠᱤ ᱠᱚ ᱮᱢ ᱠᱮᱫᱮᱭᱟ᱾ ᱚᱱᱟ ᱠᱷᱟᱹᱛᱤᱨ ᱛᱮᱠᱚ ᱢᱮᱱ ᱠᱮᱫᱮᱭᱟ ᱡᱮ ᱟᱢ ᱥᱟᱛᱮ ᱱᱟᱦᱟᱪᱟᱨ ᱞᱮ ᱠᱟᱹᱢᱤᱭᱟ ᱥᱮ ᱟᱢ ᱥᱟᱛᱮ ᱞᱮ ᱵᱟᱞᱟᱛᱠᱟᱨᱟ᱾ ᱱᱚᱣᱟ ᱫᱚ ᱟᱨ ᱚᱠᱚᱭ ᱠᱚ ᱮᱢ ᱠᱮᱫᱟ? ᱢᱤᱫᱴᱮᱱ ᱫᱤᱠᱩ ᱠᱚᱲᱟ, ᱚᱱᱟ ᱦᱚᱸ 10 ᱡᱚᱱ ᱢᱤᱞᱮ ᱥᱮ 20 ᱦᱚᱲ ᱢᱤᱞᱮ᱾ ᱛᱚ ᱭᱟᱨ ᱜᱟᱛᱮ ᱠᱚ, ᱯᱷᱟᱭᱱᱟᱞ ᱯᱮ ᱧᱮᱞ ᱠᱮᱫ ᱛᱟᱵᱚᱱᱟ ᱵᱷᱤᱰᱤᱭᱳ ᱠᱞᱤᱯ ᱨᱮ ᱚᱠᱟᱴᱟᱜ ᱠᱟᱱᱟ ᱵᱷᱟᱞᱤ ᱟᱨ ᱚᱠᱟᱴᱟᱜ ᱠᱟᱱᱟ ᱵᱟᱹᱲᱤᱡ᱾ ᱟᱯᱮ ᱜᱮᱯᱮ ᱵᱟᱪᱷᱟᱣ ᱫᱟᱲᱮᱭᱟᱜᱼᱟ ᱟᱨ ᱟᱯᱮ ᱜᱮᱯᱮ ᱢᱟᱹᱡᱷᱤ ᱦᱟᱲᱟᱢ ᱞᱮᱠᱟᱱ ᱠᱚ ᱠᱟᱱᱟ᱾ ᱛᱚᱵᱮ ᱟᱯᱮ ᱵᱟᱯᱮ ᱚᱯᱤᱱᱤᱭᱚᱱ, ᱱᱚᱣᱟ ᱵᱷᱤᱰᱤᱭᱳ ᱨᱮᱱᱟᱜ ᱚᱯᱤᱱᱤᱭᱚᱱ ᱡᱩᱫᱤ ᱵᱟᱯᱮ ᱮᱢ ᱞᱮᱠᱷᱟᱡ ᱟᱨ ᱵᱟᱯᱮ ᱵᱟᱲᱟᱭ ᱦᱚᱪᱚ ᱞᱤᱧ ᱠᱷᱟᱡ, ᱤᱧ ᱫᱚ ᱵᱟᱝ ᱤᱧ ᱵᱩᱡᱷᱟᱹᱣ ᱫᱟᱲᱮᱭᱟᱜᱼᱟ ᱚᱠᱟᱴᱟᱜ ᱠᱟᱱᱟ ᱵᱷᱟᱞᱤ ᱟᱨ ᱚᱠᱟᱴᱟᱜ ᱠᱟᱱᱟ ᱵᱟᱹᱲᱤᱡ᱾ ᱴᱷᱤᱠ ᱜᱮᱭᱟ, ᱛᱚ ᱤᱧ ᱟᱥᱚᱜ ᱠᱟᱱᱟ ᱜᱟᱛᱮ ᱠᱚ, ᱟᱯᱮ ᱱᱚᱣᱟ ᱵᱷᱤᱰᱤᱭᱳ ᱵᱮᱯᱟᱨ ᱛᱮ ᱟᱯᱮ ᱚᱵᱚᱥᱥᱳᱭ ᱠᱚᱢᱮᱱᱴ ᱠᱟᱛᱮ ᱯᱮ ᱞᱟᱹᱭᱟᱹᱧᱟ ᱟᱯᱮᱭᱟᱜ ᱚᱯᱤᱱᱤᱭᱚᱱ ᱪᱮᱫ ᱠᱟᱱᱟ᱾ ᱴᱷᱤᱠ ᱜᱮᱭᱟ ᱜᱟᱛᱮ ᱠᱚ, ᱚᱯᱤᱱᱤᱭᱚᱱ ᱪᱮᱫ ᱠᱟᱱᱟ ᱡᱩᱫᱤ ᱯᱮ ᱞᱟᱹᱭᱟᱹᱧᱟ, ᱛᱚᱵᱮ ᱟᱱᱟᱜ ᱜᱮ ᱟᱨᱦᱚᱸ ᱵᱷᱤᱰᱤᱭᱳᱧ ᱵᱮᱱᱟᱣ ᱫᱟᱲᱮᱭᱟᱜᱼᱟ, ᱚᱱᱟ ᱦᱤᱥᱟᱹᱵ ᱛᱮ ᱵᱷᱤᱰᱤᱭᱳᱧ ᱵᱮᱱᱟᱣ ᱫᱟᱲᱮᱭᱟᱜᱼᱟ᱾ ᱛᱚ ᱚᱱᱟ ᱛᱮᱜᱤᱧ ᱢᱮᱱᱫᱟ ᱜᱟᱛᱮ ᱠᱚ, ᱥᱳᱥᱟᱞ ᱢᱤᱰᱤᱭᱟ ᱨᱮ ᱦᱮᱡ ᱠᱟᱛᱮ ᱩᱞᱴᱟᱹ ᱯᱟᱞᱴᱟ ᱫᱚ ᱵᱟᱠᱚ ᱵᱷᱩᱜᱟ᱾ ᱚᱱᱟ ᱵᱷᱩᱜ ᱨᱮᱱᱟᱜ ᱥᱟᱹᱡᱟᱹᱭ ᱯᱟᱥᱮᱡ ᱧᱟᱢ ᱮᱫᱟ᱾ ᱱᱚᱜᱼᱚᱭ ᱡᱮ ᱟᱭᱟᱜ ᱢᱚᱪᱟ ᱛᱮᱜᱮ ᱵᱚᱱ ᱟᱸᱡᱚᱢ ᱠᱮᱫᱟ, ᱦᱮᱸ ᱥᱮ ᱵᱟᱝ ᱜᱟᱛᱮ ᱠᱚ? ᱪᱚᱞᱚ ᱭᱟᱨ ᱜᱟᱛᱮ ᱠᱚ, ᱡᱟᱹᱥᱛᱤ ᱵᱟᱝ ᱵᱟᱠᱣᱟᱥ ᱠᱟᱛᱮ ᱛᱮᱦᱮᱧᱟᱜ ᱵᱷᱤᱰᱤᱭᱳ ᱫᱚ ᱱᱮᱰᱮ ᱜᱤᱧ ᱢᱩᱪᱟᱹᱫᱮᱫ ᱛᱟᱵᱚᱱᱟ᱾ ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ ᱱᱟᱦᱟᱜ᱾ ᱢᱟ ᱛᱟᱦᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾